ᱥᱟᱱᱛᱟᱞᱤ ᱮᱠᱥᱯᱨᱮᱥ ᱪᱮᱱᱮᱞ ᱨᱮ ᱤᱧ ᱜᱮ ᱫᱩᱠᱷᱤᱨᱟᱢ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱢᱟᱨᱟᱝ ᱵᱩᱨᱩ ᱟᱥᱤᱨᱵᱟᱫᱽ ᱛᱮ ᱯᱟᱞᱮ ᱡᱚᱛᱚ ᱜᱮ ᱱᱟᱯᱟᱭ ᱨᱮ ᱢᱮᱱᱟᱜ ᱯᱮᱭᱟ᱾ ᱵᱚᱭᱦᱟ ᱠᱚ, ᱛᱮᱦᱮᱧ ᱟᱯᱮ ᱠᱚ ᱞᱟᱹᱜᱤᱫ ᱢᱤᱫ ᱠᱷᱟᱥ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱱᱚᱣᱟ ᱠᱷᱚᱵᱚᱨ ᱢᱩᱪᱟᱹᱫ ᱫᱷᱟᱹᱨᱤᱡ ᱯᱮ ᱧᱮᱞᱟ ᱢᱮᱱᱛᱮ ᱤᱧᱟᱹᱜ ᱟᱸᱥ᱾ ᱛᱚᱵᱮ ᱵᱟᱝ ᱵᱤᱞᱚᱢ ᱠᱟᱛᱮ ᱠᱷᱚᱵᱚᱨ ᱜᱮᱵᱚ ᱮᱛᱚᱦᱚᱵ ᱠᱟᱜ ᱨᱮᱜᱮ᱾ ᱫᱷᱟᱹᱨᱛᱤ ᱢᱟᱱᱣᱟᱭᱮᱫ ᱢᱟᱦᱟ ᱵᱟᱲᱟᱭ ᱢᱟᱲᱟᱝ ᱨᱮ ᱡᱩᱫᱤ ᱱᱚᱣᱟ ᱪᱮᱱᱮᱞ ᱨᱮ ᱱᱟᱣᱟ ᱜᱮᱵᱚ ᱦᱮᱡ ᱟᱠᱟᱱ ᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱜ ᱢᱟ, ᱮᱱᱠᱷᱟᱱ ᱞᱮᱠᱟᱱ ᱞᱮᱠᱟᱱ ᱠᱷᱚᱵᱚᱨ ᱠᱚ ᱱᱚᱣᱟ ᱪᱮᱱᱮᱞ ᱨᱮᱵᱚ ᱵᱟᱲᱟᱭ ᱫᱟᱲᱮᱭᱟᱜᱼᱟ᱾ 9 ᱥᱮᱯᱴᱮᱢᱵᱚᱨ ᱫᱚ ᱦᱤᱢᱟᱞᱚᱭ ᱢᱟᱦᱟ ᱠᱟᱱᱟ᱾ ᱵᱟᱲᱟᱭ ᱜᱮᱭᱟ ᱵᱚ, ᱦᱮᱢᱟᱞ ᱵᱩᱨᱩ ᱫᱚ ᱥᱤᱧᱚᱛ ᱫᱤᱥᱚᱢ ᱨᱮ ᱫᱟᱜ ᱡᱟᱹᱯᱩᱫ ᱠᱚ ᱟᱹᱜᱩ ᱨᱮᱱᱟᱜ ᱢᱤᱫ ᱦᱟᱢᱟᱞ ᱵᱷᱩᱢᱤᱠᱟ ᱛᱟᱭ ᱢᱮᱱᱟᱜᱼᱟ᱾ ᱚᱱᱟᱛᱮ ᱥᱤᱨᱡᱚᱱᱤᱭᱟᱹ ᱦᱟᱜ ᱥᱤᱨᱤᱡᱽ ᱠᱚ ᱡᱚᱜᱟᱣ ᱡᱚᱛᱚᱱ ᱜᱮ ᱱᱚᱣᱟ ᱢᱟᱦᱟ ᱨᱮᱱᱟᱜ ᱢᱩᱲ ᱫᱤᱥᱟᱹ ᱫᱚ᱾ ᱱᱚᱣᱟ ᱥᱮᱨᱢᱟ ᱨᱮᱱᱟᱜ ᱛᱷᱤᱢ ᱫᱚ ᱦᱩᱭᱩᱜ ᱠᱟᱱᱟ ᱦᱤᱢᱟᱞᱚᱭ ᱟᱨ ᱚᱱᱟ ᱨᱮᱱᱟᱜ ᱱᱮᱪᱚᱨ᱾ 10 ᱥᱮᱯᱴᱮᱢᱵᱚᱨ ᱫᱚ ᱣᱟᱨᱞᱰ ᱥᱩᱭᱥᱟᱭᱤᱰ ᱯᱨᱤᱵᱷᱮᱱᱥᱚᱱ ᱰᱮ ᱥᱮ ᱫᱷᱟᱹᱨᱛᱤ ᱟᱯᱱᱟᱨ ᱛᱮ ᱜᱩᱡᱩᱜ ᱴᱮᱠᱟᱣ ᱫᱟᱨᱟᱢ ᱢᱟᱦᱟ ᱠᱚ ᱢᱮᱛᱟᱜ ᱠᱟᱱᱟ᱾ ᱱᱚᱣᱟ ᱫᱚ WHO ᱫᱷᱟᱹᱨᱛᱤ ᱦᱚᱲᱢᱚ ᱥᱟᱶᱦᱟᱨ ᱠᱩᱢᱩᱴ ᱛᱟᱹᱨᱤ ᱨᱮ ᱡᱮᱜᱮᱛᱟᱹᱨᱤ ᱟᱹᱯᱱᱟᱹᱛ ᱛᱮ ᱜᱩᱡᱩᱜ ᱴᱮᱠᱟᱣ ᱫᱟᱨᱟᱢ ᱠᱩᱢᱩᱴ ᱮ ᱵᱮᱨᱮᱫ ᱞᱮᱫ ᱛᱟᱦᱮᱸ ᱠᱟᱱᱟ᱾ ᱥᱩᱭᱥᱟᱭᱤᱰ ᱤᱫᱤ ᱠᱟᱛᱮ ᱦᱚᱲ ᱠᱚ ᱪᱮᱸᱜᱷᱟ ᱟᱨ ᱪᱤᱨᱜᱟᱹᱞ ᱮᱢᱚᱜ ᱜᱮ ᱱᱚᱣᱟ ᱢᱟᱦᱟ ᱢᱟᱱᱟᱣ ᱫᱚ᱾ 12 ᱥᱮᱯᱴᱮᱢᱵᱚᱨ ᱫᱚ ᱣᱟᱨᱞᱰ ᱯᱷᱟᱥᱴ ᱮᱰ ᱰᱮ ᱢᱮᱱᱛᱮ ᱠᱚ ᱢᱟᱱᱟᱣᱟ᱾ ᱱᱚᱣᱟ ᱫᱚ 2000 ᱥᱟᱞᱮ ᱨᱮ ᱡᱮᱜᱮᱛᱟᱹᱨᱤ ᱨᱮᱰ ᱠᱨᱚᱥ ᱠᱩᱢᱩᱴ ᱟᱨ ᱨᱮᱰ ᱠᱨᱮᱥᱮᱱᱴ ᱥᱳᱥᱟᱭᱴᱤ ᱠᱤᱱ ᱮᱛᱚᱦᱚᱵ ᱞᱮᱫ ᱛᱟᱦᱮᱸᱫ᱾ ᱯᱷᱟᱥᱴ ᱮᱰ ᱨᱮᱱᱟᱜ ᱴᱨᱮᱱᱤᱝ ᱤᱫᱤ ᱟᱨ ᱫᱤᱥᱩᱣᱟᱹ ᱠᱚ ᱢᱩᱫᱽᱨᱮ ᱫᱤᱱᱟᱹᱢ ᱪᱮᱫ ᱞᱮᱠᱟ ᱢᱤᱫ ᱦᱚᱲᱟᱜ ᱯᱷᱟᱥᱴ ᱮᱰ ᱛᱮ ᱡᱤᱣᱤ ᱵᱟᱧᱪᱟᱣ ᱫᱟᱲᱮᱭᱟᱜᱼᱟ, ᱚᱱᱟ ᱠᱚ ᱪᱤᱨᱜᱟᱹᱞ ᱜᱮ ᱱᱚᱣᱟ ᱢᱟᱦᱟ ᱢᱟᱱᱟᱣ ᱨᱮᱱᱟᱜ ᱢᱩᱲ ᱫᱤᱥᱟᱹ ᱫᱚ᱾ 14 ᱥᱮᱯᱴᱮᱢᱵᱚᱨ ᱫᱚ ᱦᱤᱱᱫᱤ ᱫᱤᱵᱚᱥ ᱢᱮᱱᱛᱮ ᱠᱚ ᱢᱟᱱᱟᱣᱟ᱾ 1949 ᱥᱟᱞ ᱨᱮ ᱵᱷᱟᱨᱚᱛ ᱫᱚ ᱚᱯᱷᱤᱥᱤᱭᱟᱞ ᱟᱲᱟᱝ ᱞᱮᱠᱟᱛᱮ ᱱᱚᱣᱟ ᱫᱚ ᱢᱟᱱᱚᱛ ᱮ ᱮᱢ ᱞᱮᱫ ᱛᱟᱦᱮᱸᱫ᱾ 15 ᱥᱮᱯᱴᱮᱢᱵᱚᱨ ᱫᱚ ᱵᱷᱟᱨᱚᱛ ᱨᱮ ᱤᱧᱡᱤᱱᱤᱭᱟᱨᱥ ᱰᱮ ᱢᱮᱱᱛᱮ ᱠᱚ ᱢᱟᱱᱟᱣᱟ᱾ ᱤᱧᱡᱤᱱᱤᱭᱟᱨ ᱟᱨ ᱵᱷᱟᱨᱚᱛ ᱨᱚᱛᱱᱚ ᱥᱤᱨᱯᱷᱟᱹ ᱦᱟᱢᱮᱴᱤᱭᱟᱹ ᱢᱳᱠᱷᱭᱚᱜᱩᱱᱫᱟᱢ ᱵᱤᱥᱵᱮᱥᱵᱷᱤᱨᱟᱭ ᱛᱤᱠᱤᱱ ᱢᱟᱱᱚᱛ ᱮᱢ ᱜᱮ ᱱᱚᱣᱟ ᱢᱟᱦᱟ ᱢᱟᱱᱟᱣ ᱫᱚ᱾ ᱮᱢ ᱵᱤᱥᱵᱮᱥᱵᱷᱤᱨᱟᱭ ᱜᱚᱢᱠᱮ ᱛᱤᱠᱤᱱ ᱫᱚ 15 ᱥᱮᱯᱴᱮᱢᱵᱚᱨ 1960 ᱠᱷᱚᱱ 14 ᱮᱯᱨᱤᱞ 1962, 15 ᱥᱮᱯᱴᱮᱢᱵᱚᱨ 860 ᱠᱷᱚᱱ 14 ᱮᱯᱨᱤᱞ 962 ᱫᱷᱟᱹᱵᱤᱡ ᱢᱤᱫ ᱥᱤᱵᱷᱤᱞ ᱤᱧᱡᱤᱱᱤᱭᱟᱨ ᱞᱮᱠᱟ ᱛᱮᱠᱤᱱ ᱛᱟᱦᱮᱸ ᱠᱟᱱᱟ᱾ 15 ᱥᱮᱯᱴᱮᱢᱵᱚᱨ ᱫᱚ ᱤᱱᱴᱟᱨᱱᱮᱥᱱᱟᱞ ᱰᱮ ᱚᱯᱷ ᱰᱮᱢᱳᱠᱨᱮᱥᱤ, ᱵᱟᱝᱢᱟ ᱡᱮᱜᱮᱛᱟᱹᱨᱤ ᱜᱚᱱᱚᱛᱚᱱᱛᱨᱚ ᱢᱟᱦᱟ ᱢᱮᱱᱛᱮ ᱠᱚ ᱢᱟᱱᱟᱣᱟ᱾ ᱱᱚᱣᱟ ᱦᱤᱞᱳᱜ ᱫᱚ ᱢᱟᱹᱱᱢᱤ ᱠᱚ ᱟᱠᱚᱣᱟᱜ ᱦᱚᱠ ᱠᱚ ᱵᱟᱲᱟᱭ ᱢᱟ ᱟᱨ ᱫᱤᱥᱩᱣᱟᱹ ᱠᱚ ᱜᱚᱱᱚᱛᱚᱱᱛᱨᱚ ᱨᱮᱱᱟᱜ ᱱᱟᱹᱭᱠᱟᱹ ᱠᱚ ᱟᱸᱜᱚᱪ ᱢᱟ ᱚᱱᱟᱜᱮ ᱱᱚᱣᱟ ᱢᱟᱦᱟ ᱢᱟᱱᱟᱣ ᱫᱚ᱾ 16 ᱥᱮᱯᱴᱮᱢᱵᱚᱨ ᱫᱚ ᱣᱟᱨᱞᱰ ᱳᱡᱳᱱ ᱰᱮ ᱥᱮ ᱫᱷᱟᱹᱨᱛᱤ ᱳᱡᱳᱱ ᱢᱟᱦᱟ ᱢᱮᱱᱛᱮ ᱠᱚ ᱢᱟᱱᱟᱣᱟ᱾ 1994 ᱥᱟᱞ ᱨᱮ 994 ᱥᱟᱞ ᱨᱮ ᱡᱮᱜᱮᱛ ᱡᱟᱹᱛᱤᱭᱟᱹᱨᱤ ᱜᱟᱶᱛᱟ ᱫᱚ ᱱᱚᱣᱟ ᱢᱟᱦᱟ ᱢᱟᱱᱟᱣ ᱞᱟᱹᱜᱤᱫ ᱮ ᱮᱛᱚᱦᱚᱵ ᱞᱮᱫ ᱛᱟᱦᱮᱸᱫ᱾ ᱥᱮᱨᱢᱟ ᱞᱟᱯᱷᱟᱝ ᱨᱮ ᱢᱮᱱᱟᱜ ᱳᱡᱳᱱ ᱫᱷᱟᱯ ᱥᱮ ᱞᱮᱭᱟᱨ ᱠᱚᱢᱚᱜ ᱠᱟᱱᱛᱮ ᱱᱚᱣᱟ ᱠᱚᱨᱮᱱᱟᱜ ᱚᱨᱥᱚᱝ ᱠᱚ ᱦᱚᱲ ᱠᱚ ᱵᱟᱲᱟᱭ ᱢᱟ, ᱚᱱᱟᱜᱮ ᱱᱚᱣᱟ ᱢᱟᱦᱟ ᱢᱟᱱᱟᱣ ᱫᱚ᱾ 21 ᱥᱮᱯᱴᱮᱢᱵᱚᱨ ᱫᱚ ᱤᱱᱴᱟᱨᱱᱮᱥᱱᱟᱞ ᱰᱮ ᱚᱯᱷ ᱯᱤᱥ ᱥᱮ ᱡᱮᱜᱮᱛᱟᱹᱨᱤ ᱥᱟᱱᱛᱤ ᱢᱟᱦᱟ ᱢᱮᱱᱛᱮ ᱠᱚ ᱢᱟᱱᱟᱣᱟ᱾ ᱡᱮᱜᱮᱛᱟᱹᱨᱤ ᱡᱟᱹᱛᱤᱭᱟᱹᱨᱤ ᱜᱟᱶᱛᱟ ᱦᱟᱜ ᱨᱮᱡᱩᱞᱮᱥᱚᱱ 55/282 ᱞᱮᱠᱟᱛᱮ ᱱᱚᱣᱟ ᱫᱚ ᱴᱷᱟᱹᱣᱠᱟᱹ ᱟᱠᱟᱱᱟ ᱟᱨ 2001 ᱥᱟᱞ ᱠᱷᱚᱱ ᱱᱚᱣᱟ ᱫᱚ ᱢᱟᱱᱟᱣ ᱟᱹᱜᱩᱜ ᱠᱟᱱᱟ᱾ ᱱᱚᱣᱟ ᱦᱤᱞᱳᱜ ᱜᱮ ᱣᱟᱨᱞᱰ ᱟᱞᱡᱷᱟᱭᱢᱟᱨᱥ ᱰᱮ ᱥᱮ ᱡᱮᱜᱮᱛᱟᱹᱨᱤ ᱟᱞᱡᱷᱟᱭᱢᱟᱨᱥ ᱰᱮ ᱢᱮᱱᱛᱮ ᱠᱚ ᱢᱟᱱᱟᱣᱟ᱾ ᱱᱚᱣᱟ ᱫᱚ ᱢᱤᱫ ᱟᱡᱟᱨ ᱠᱟᱱᱟ᱾ ᱢᱟᱹᱱᱢᱤ ᱱᱚᱣᱟ ᱟᱡᱟᱨ ᱮ ᱡᱩᱴᱟᱹᱣ ᱟᱫᱮ ᱠᱷᱟᱱ ᱩᱭᱦᱟᱹᱨ ᱫᱟᱲᱮ ᱠᱚᱢᱚᱜᱼᱟ, ᱡᱟᱦᱟᱸ ᱨᱮ ᱡᱟᱦᱟᱱᱟᱜ ᱮ ᱫᱚᱦᱚᱭᱟ ᱵᱟᱭ ᱩᱭᱦᱟᱹᱨᱟ, ᱜᱷᱟᱱᱮ ᱢᱤᱫᱴᱟᱝ ᱠᱟᱛᱷᱟ ᱜᱮ ᱜᱷᱟᱱᱮ ᱜᱷᱟᱱᱮ ᱠᱩᱞᱤᱭᱟᱭ᱾ ᱮᱢᱟᱱ ᱮᱢᱟᱱ ᱞᱚᱠᱠᱷᱚᱱ ᱱᱚᱣᱟ ᱟᱡᱟᱨ ᱨᱮᱱᱟᱜ ᱫᱚ᱾ ᱨᱟᱱ ᱢᱩᱨᱜᱟᱹᱱ ᱛᱮ ᱱᱚᱣᱟ ᱟᱡᱟᱨ ᱠᱚᱢ ᱫᱟᱲᱮᱭᱟᱜᱼᱟ, ᱤᱠᱷᱟᱹᱱ ᱵᱟᱝ ᱵᱮᱥ ᱩᱛᱟᱹᱨᱚᱜᱼᱟ᱾ ᱵᱷᱟᱨᱚᱛ ᱨᱮ ᱢᱤᱫ ᱥᱮᱨᱢᱟ ᱨᱮ 1 ᱠᱳᱴᱤ ᱦᱚᱲ ᱱᱚᱣᱟ ᱟᱡᱟᱨ ᱛᱮᱠᱚ ᱡᱩᱴᱟᱹᱜ ᱠᱟᱱᱟ᱾ 1994 ᱥᱟᱞ ᱠᱷᱚᱱ ᱱᱚᱣᱟ ᱫᱚ ᱫᱷᱟᱹᱨᱛᱤ ᱨᱮ ᱢᱟᱱᱟᱣ ᱦᱩᱭᱩᱜ ᱠᱟᱱᱟ᱾ 22 ᱥᱮᱯᱴᱮᱢᱵᱚᱨ ᱫᱚ Rose Day, Welfare of Cancer Patient, ᱜᱳᱞᱟᱯ ᱢᱟᱦᱟ, ᱠᱮᱱᱥᱟᱨ ᱟᱡᱟᱨ ᱱᱤᱨᱟᱹᱭᱚᱜ ᱢᱟᱦᱟ ᱢᱮᱱᱛᱮ ᱠᱚ ᱢᱟᱱᱟᱣᱟ᱾ ᱫᱷᱟᱹᱨᱛᱤ ᱨᱤᱱ ᱠᱮᱱᱥᱟᱨ ᱯᱮᱥᱮᱱᱴ ᱠᱚ ᱢᱩᱫᱽ ᱨᱮ ᱞᱟᱸᱫᱟ ᱟᱹᱜᱩ ᱟᱨ ᱦᱚᱲ ᱠᱚ ᱪᱤᱨᱜᱟᱹᱞ ᱠᱟᱠᱚ ᱜᱮ ᱱᱚᱣᱟ ᱢᱟᱦᱟ ᱢᱟᱱᱟᱣ ᱫᱚ᱾ ᱠᱟᱱᱟᱰᱟ ᱫᱤᱥᱚᱢ ᱨᱤᱱᱤᱡ 12 ᱥᱮᱨᱢᱟ ᱩᱢᱮᱨ ᱢᱮᱞᱤᱱᱰᱟ ᱨᱳᱡᱟᱜ ᱠᱮᱱᱥᱟᱨ ᱥᱟᱶ ᱞᱟᱹᱲᱦᱟᱹᱭ ᱨᱮᱱᱟᱜ ᱫᱟᱲᱮ ᱩᱭᱦᱟᱹᱨ ᱜᱮ ᱱᱚᱣᱟ ᱨᱳᱡᱽ ᱰᱮ ᱢᱟᱱᱟᱣ ᱫᱚ᱾ 26 ᱥᱮᱯᱴᱮᱢᱵᱚᱨ ᱫᱚ European day of language, Europe ᱫᱤᱥᱚᱢ ᱨᱮᱱᱟᱜ ᱟᱲᱟᱝ ᱢᱟᱦᱟ ᱢᱮᱱᱛᱮ ᱠᱚ ᱢᱟᱱᱟᱣᱟ᱾ ᱤᱭᱩᱨᱳᱯ ᱫᱤᱥᱚᱢ ᱨᱮᱱᱟᱜ ᱟᱲᱟᱝ ᱟᱨ ᱟᱲᱟᱝ ᱨᱮᱱᱟᱜ ᱞᱟᱹᱭ ᱞᱟᱠᱪᱟᱨ ᱠᱚ ᱨᱟᱠᱷᱟ ᱫᱚᱦᱚ ᱜᱮ ᱱᱚᱣᱟ ᱢᱟᱦᱟ ᱢᱟᱱᱟᱣ ᱫᱚ᱾ ᱱᱚᱣᱟ ᱦᱤᱞᱳᱜ ᱜᱮ ᱣᱟᱨᱞᱰ ᱠᱚᱱᱴᱨᱟᱥᱮᱯᱥᱚᱱ ᱰᱮ ᱥᱮ ᱯᱨᱮᱜᱱᱮᱱᱥᱤ ᱴᱮᱠᱟᱣ ᱫᱟᱨᱟᱢ ᱩᱯᱟᱹᱭ ᱢᱟᱦᱟ ᱢᱮᱱᱛᱮ ᱠᱚ ᱢᱟᱱᱟᱣᱟ᱾ ᱜᱚᱨᱵᱷᱚ ᱱᱤᱨᱳᱫᱷᱚᱠ ᱨᱟᱱ ᱢᱩᱨᱜᱟᱹᱱ ᱠᱚ ᱧᱟᱢᱚᱜ ᱟᱨ ᱱᱚᱣᱟ ᱠᱚ ᱴᱮᱠᱟᱣ ᱫᱟᱨᱟᱢ ᱩᱯᱟᱹᱭ ᱠᱚ ᱵᱩᱯᱩᱡᱷᱟᱹᱣ ᱜᱮ ᱱᱚᱣᱟ ᱢᱟᱦᱟ ᱢᱟᱱᱟᱣ ᱫᱚ᱾ ᱱᱚᱣᱟ ᱦᱤᱞᱳᱜ ᱜᱮ ᱣᱟᱨᱞᱰ ᱢᱮᱨᱤᱴᱟᱭᱤᱢ ᱰᱮ ᱥᱮ ᱫᱷᱟᱹᱨᱛᱤ ᱫᱚᱨᱭᱟ ᱥᱮ ᱥᱟᱹᱢᱩᱫᱟᱹᱨ ᱢᱟᱦᱟ ᱢᱮᱱᱛᱮ ᱠᱚ ᱢᱟᱱᱟᱣᱟ᱾ ᱱᱚᱣᱟ ᱫᱚ ᱥᱮᱯᱴᱮᱢᱵᱚᱨ ᱵᱚᱸᱜᱟ ᱨᱮᱱᱟᱜ ᱯᱩᱱᱟᱹᱜ ᱥᱮ ᱯᱷᱳᱨᱛᱷ ᱥᱮᱴᱚᱨᱰᱮ ᱡᱟᱦᱟᱸ ᱦᱤᱞᱳᱜ ᱦᱩᱭᱩᱜᱼᱟ, ᱵᱟᱝᱢᱟ ᱵᱟᱡᱟᱜᱼᱟ, ᱤᱱᱟᱹ ᱦᱤᱞᱳᱜ ᱜᱮ ᱱᱚᱣᱟ ᱢᱟᱦᱟ ᱫᱚᱠᱚ ᱢᱟᱱᱟᱣᱟ᱾ 27 ᱥᱮᱯᱴᱮᱢᱵᱚᱨ ᱫᱚ ᱣᱟᱨᱞᱰ ᱴᱩᱨᱤᱡᱤᱢ ᱰᱮ ᱢᱮᱱᱛᱮ ᱠᱚ ᱢᱟᱱᱟᱣᱟ᱾ ᱫᱷᱟᱹᱨᱛᱤ ᱜᱚᱴᱟ ᱫᱟᱬᱟᱱ ᱢᱟᱠᱚ ᱟᱨ ᱫᱷᱟᱹᱨᱛᱤ ᱨᱮᱱ ᱦᱚᱲ ᱠᱚᱣᱟᱜ ᱞᱟᱹᱭ ᱞᱟᱠᱪᱟᱨ ᱠᱚ ᱵᱟᱲᱟᱭ ᱢᱟ, ᱥᱟᱶ ᱥᱟᱶᱛᱮ ᱴᱩᱨᱤᱡᱤᱢ ᱛᱮ ᱴᱟᱠᱟ ᱯᱩᱭᱥᱟᱹ ᱟᱨᱡᱟᱣ ᱨᱮᱱᱟᱜ ᱫᱷᱟᱹᱲ ᱥᱩᱛᱩᱨ ᱠᱚ ᱵᱟᱲᱟᱭ ᱜᱮ ᱱᱚᱣᱟ ᱢᱟᱦᱟ ᱢᱟᱱᱟᱣ ᱫᱚ᱾ ᱱᱚᱣᱟ ᱵᱚᱸᱜᱟ ᱨᱮᱱᱟᱜ ᱞᱟᱥᱴ ᱥᱟᱱᱰᱮ ᱫᱚ, ᱵᱟᱝᱢᱟ ᱢᱩᱪᱟᱹᱫ ᱥᱤᱸᱜᱤ ᱢᱟᱦᱟ ᱫᱚ ᱫᱷᱟᱹᱨᱛᱤ ᱜᱟᱰᱟ ᱢᱟᱦᱟ ᱢᱮᱱᱛᱮ ᱠᱚ ᱢᱟᱱᱟᱣᱟ᱾ ᱡᱮᱜᱮᱛ ᱨᱤᱱ ᱦᱚᱲ ᱠᱚ ᱫᱟᱜ ᱥᱟᱧᱪᱟᱣ, ᱜᱟᱰᱟ ᱵᱟᱧᱪᱟᱣ ᱟᱨ ᱜᱟᱰᱟ ᱨᱮᱱᱟᱜ ᱜᱩᱨᱩᱛᱛᱚ ᱠᱚ ᱵᱟᱲᱟᱭ ᱜᱮ ᱱᱚᱣᱟ ᱢᱟᱦᱟ ᱢᱟᱱᱟᱣ ᱫᱚ᱾ ᱱᱚᱣᱟ ᱪᱟᱸᱫᱚ ᱨᱮᱱᱟᱜ ᱢᱩᱪᱟᱹᱫ ᱦᱟᱯᱛᱟ ᱫᱚ International Week of the Deaf or Deaf Awareness Week ᱢᱮᱱᱛᱮ ᱠᱚ ᱢᱟᱱᱟᱣᱟ᱾ ᱵᱟᱝᱢᱟ ᱡᱮᱜᱮᱛᱟᱹᱨᱤ ᱠᱟᱞᱟ ᱟᱨ ᱠᱟᱞᱟ ᱠᱚ ᱪᱤᱨᱜᱟᱹᱞᱚᱜ ᱦᱟᱯᱛᱟ ᱢᱮᱱᱛᱮ ᱠᱚ ᱢᱟᱱᱟᱣᱟ᱾ ᱱᱚᱣᱟ ᱫᱚ ᱥᱮᱯᱴᱮᱢᱵᱚᱨ ᱵᱚᱸᱜᱟ ᱨᱮᱱᱟᱜ ᱢᱩᱪᱟᱹᱫ ᱦᱟᱯᱛᱟ ᱨᱮ ᱮᱛᱚᱦᱚᱵᱚᱜᱼᱟ ᱟᱨ ᱥᱤᱸᱜᱤ ᱢᱟᱦᱟ ᱫᱚ ᱢᱩᱪᱟᱹᱫᱚᱜᱼᱟ᱾ ᱥᱟᱶᱛᱟ ᱨᱮ ᱱᱚᱝᱠᱟᱱ ᱦᱚᱲ ᱠᱚ ᱚᱠᱟ ᱞᱮᱠᱟᱱ ᱮᱴᱠᱮᱴᱚᱬᱮ ᱠᱚᱠᱚ ᱥᱟᱢᱱᱟᱭᱮᱫᱼᱟ ᱟᱨ ᱟᱠᱚᱣᱟᱜ ᱥᱚᱯᱷᱚᱞᱚᱛᱟ ᱠᱚ ᱦᱚᱲ ᱠᱚ ᱵᱟᱲᱟᱭ ᱜᱮ ᱱᱚᱣᱟ ᱦᱟᱯᱛᱟ ᱢᱟᱱᱟᱣ ᱫᱚ᱾ 28 ᱥᱮᱯᱴᱮᱢᱵᱚᱨ ᱫᱚ ᱣᱟᱨᱞᱰ ᱨᱮᱵᱤᱡ ᱰᱮ, ᱵᱟᱝᱢᱟ ᱫᱷᱟᱹᱨᱛᱤ ᱨᱮᱵᱤᱡ ᱢᱟᱦᱟ ᱢᱮᱱᱛᱮ ᱠᱚ ᱢᱟᱱᱟᱣᱟ᱾ ᱵᱟᱞᱚᱜ ᱥᱮᱛᱟ ᱜᱮᱨ ᱛᱮ ᱯᱟᱨᱪᱟᱜ ᱠᱟᱱ ᱟᱡᱟᱨ ᱫᱚ ᱨᱮᱵᱤᱡ ᱟᱡᱟᱨ ᱢᱮᱱᱛᱮ ᱠᱚ ᱢᱮᱛᱟᱜᱼᱟ᱾ ᱱᱚᱣᱟ ᱵᱚᱛᱚᱨᱟᱱ ᱟᱡᱟᱨ ᱠᱚ ᱴᱮᱠᱟᱣ ᱫᱟᱨᱟᱢ ᱟᱨ ᱨᱟᱱ ᱢᱩᱨᱜᱟᱹᱱ ᱠᱚ ᱵᱟᱯᱟᱲᱟᱭ ᱜᱮ ᱱᱚᱣᱟ ᱢᱟᱦᱟ ᱢᱟᱱᱟᱣ ᱫᱚ᱾ 29 ᱥᱮᱯᱴᱮᱢᱵᱚᱨ ᱫᱚ ᱣᱟᱨᱞᱰ ᱦᱟᱨᱴ ᱰᱮ, ᱵᱟᱝᱢᱟ ᱢᱟᱭᱟᱢ ᱠᱩᱸᱰᱤ ᱢᱟᱦᱟ ᱢᱮᱱᱛᱮ ᱠᱚ ᱢᱟᱱᱟᱣᱟ᱾ ᱦᱟᱨᱴ ᱥᱮ ᱢᱟᱭᱟᱢ ᱠᱩᱸᱰᱤ ᱥᱟᱶ ᱡᱚᱯᱲᱟᱣ ᱟᱠᱟᱱ ᱟᱡᱟᱨ ᱠᱚ ᱤᱫᱤ ᱠᱟᱛᱮ ᱪᱤᱨᱜᱟᱹᱞ ᱜᱮ ᱱᱚᱣᱟ ᱢᱟᱦᱟ ᱢᱟᱱᱟᱣ ᱫᱚ᱾ ᱵᱚᱭᱦᱟ ᱠᱚ, ᱱᱚᱣᱟ ᱠᱷᱚᱵᱚᱨ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱢᱟ᱾ ᱟᱨ ᱜᱮ ᱞᱮᱠᱟᱱ ᱞᱮᱠᱟᱱ ᱠᱷᱚᱵᱚᱨ ᱠᱚ ᱵᱟᱲᱟᱭ ᱥᱟᱱᱟᱢ ᱠᱷᱟᱱ ᱱᱚᱣᱟ ᱪᱮᱱᱮᱞ ᱥᱟᱵᱥᱠᱨᱟᱭᱤᱵ ᱞᱟᱹᱜᱤᱫ ᱟᱞᱚ ᱦᱤᱲᱤᱧ ᱢᱟ᱾ ᱢᱟ ᱛᱟᱦᱞᱮ ᱟᱨ ᱢᱤᱫᱴᱟᱝ ᱱᱚᱣᱟ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱟᱯᱮ ᱠᱚᱴᱷᱮᱱ ᱵᱤᱫᱟᱹᱭ ᱤᱧ ᱤᱫᱤᱭᱮᱜᱼᱟ᱾ ᱤᱧ ᱜᱮ ᱫᱩᱠᱷᱤᱨᱟᱢ᱾